ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱰᱮᱣᱪᱟ ᱯᱟᱪᱟᱢᱤ ᱠᱚᱭᱞᱟ ᱠᱷᱟᱹᱫ ᱞᱟᱹᱜᱤᱫ 1 ᱤᱧᱪᱤ ᱦᱚᱸ ᱡᱟᱭᱜᱟ ᱵᱟᱝ ᱠᱚ ᱟᱲᱟᱜᱟ, ᱢᱟᱹᱡᱷᱤ ᱵᱟᱵᱟ ᱠᱚ ᱟᱛᱮ ᱫᱩᱯᱲᱩᱵ᱾ ᱥᱟᱱᱛᱟᱲ ᱦᱚᱯᱚᱱ ᱵᱮᱜᱚᱨ ᱚᱠᱚᱭ ᱡᱟᱹᱛ ᱢᱮᱱᱟᱜ ᱠᱚᱣᱟ ᱧᱩ ᱡᱚᱢ ᱦᱤᱲᱤᱧ ᱠᱟᱛᱮ ᱥᱤᱧ ᱧᱤᱫᱟᱹ ᱠᱚ ᱮᱱᱮᱡ ᱥᱮᱨᱮᱧ ᱫᱟᱲᱮᱭᱟᱜᱼᱟ? ᱟᱡᱚᱫᱤᱭᱟᱹ ᱵᱩᱨᱩ ᱪᱚᱴ ᱨᱮ ᱥᱟᱱᱛᱟᱲ ᱟᱛᱳ ᱨᱮᱱᱟᱜ ᱡᱚᱢᱤ ᱦᱟᱥᱟ ᱦᱟᱯᱮ ᱦᱟᱯᱮ ᱛᱮ ᱫᱤᱠᱩ ᱦᱚᱲ ᱠᱚ ᱧᱩᱛᱩᱢ ᱛᱮ ᱨᱮᱠᱚᱨᱰ ᱟᱠᱟᱱᱟ᱾ ᱚᱠᱚᱭ ᱵᱟᱭ ᱵᱟᱰᱟᱭ ᱦᱟᱞᱮᱜᱮ ᱜᱩᱨᱞᱟᱹ ᱨᱟᱠᱟᱵ ᱟᱠᱟᱱ ᱦᱚᱭ ᱵᱟᱹᱨᱰᱩ᱾ ᱢᱤᱫ ᱠᱟᱛᱷᱟ ᱛᱮᱜᱮ ᱵᱩᱡᱷᱟᱹᱣ ᱧᱟᱢᱚᱜᱼᱟ, ᱫᱮᱣᱪᱟ ᱯᱟᱪᱟᱢᱤ ᱠᱚᱭᱞᱟ ᱠᱷᱟᱹᱫ ᱪᱟᱞᱟᱣᱮᱱ 25 ᱱᱚᱵᱷᱮᱢᱵᱚᱨ 2021 ᱦᱤᱞᱳᱜ ᱠᱚᱭᱞᱟ ᱠᱷᱟᱹᱫ ᱵᱟᱝ ᱦᱚᱪᱚ ᱚᱪᱚᱣᱟᱜ ᱞᱟᱹᱜᱤᱫ ᱛᱮ ᱵᱷᱟᱲᱟᱠᱟᱴᱟ ᱦᱤᱝᱞᱳ ᱜᱨᱟᱢ ᱯᱚᱧᱪᱟᱭᱮᱛ ᱮᱞᱟᱠᱟ ᱨᱮᱱ ᱢᱟᱹᱡᱷᱤ ᱵᱟᱵᱟ ᱟᱨ ᱟᱛᱳ ᱨᱮᱱ ᱦᱚᱲ ᱫᱩᱯᱩᱲᱩᱵ ᱠᱚ ᱦᱚᱦᱚ ᱞᱮᱫᱟ ᱦᱚᱨᱤᱥᱤᱝᱦᱟ ᱯᱷᱩᱴᱵᱚᱞ ᱠᱷᱮᱞᱳᱸᱰ ᱰᱟᱹᱦᱤ ᱨᱮ᱾ ᱫᱩᱯᱩᱲᱩᱵ ᱨᱮ ᱡᱟᱨᱣᱟ ᱡᱚᱛᱚ ᱦᱚᱲ ᱜᱮ ᱟᱯᱱᱟᱨᱟᱜ ᱡᱟᱹᱛᱤᱭᱟᱹᱨᱤ ᱥᱟᱯᱟᱵ ᱟᱱ ᱛᱮᱠᱚ ᱦᱮᱡ ᱞᱮᱱᱟ᱾ ᱵᱟᱱᱟᱨ ᱯᱚᱧᱪᱟᱭᱮᱛ ᱮᱞᱟᱠᱟ ᱨᱮᱱ ᱦᱚᱲ ᱠᱚ ᱵᱩᱡᱷᱟᱹᱣ ᱛᱤᱭᱟᱹᱜ ᱟᱠᱟᱫᱟ ᱡᱮ ᱠᱚᱭᱞᱟ ᱠᱷᱟᱹᱫ ᱦᱩᱭ ᱞᱮᱱᱠᱷᱟᱱ ᱮᱞᱟᱠᱟ ᱨᱮᱱ ᱦᱚᱲ ᱟᱠᱚᱣᱟᱜ ᱡᱮᱣᱮᱫ ᱛᱟᱦᱮᱱ ᱫᱚ ᱢᱩᱥᱠᱤᱞ ᱦᱩᱭᱩᱜᱼᱟ᱾ ᱱᱤᱛ ᱦᱟᱹᱵᱤᱡ ᱛᱮ ᱡᱟᱦᱟᱸ ᱠᱚᱨᱮ ᱜᱮ ᱠᱚᱭᱞᱟ ᱠᱷᱟᱹᱫ ᱥᱮ ᱥᱚᱨᱠᱟᱨᱤ ᱯᱨᱚᱠᱚᱞᱯᱚ ᱦᱩᱭ ᱟᱠᱟᱱ, ᱮᱠᱮᱱ ᱟᱹᱫᱤᱵᱟᱹᱥᱤ ᱠᱚᱣᱟᱜ ᱡᱚᱢᱤ ᱦᱟᱥᱟ ᱪᱮᱛᱟᱱ ᱨᱮᱜᱮ ᱦᱩᱭ ᱟᱠᱟᱱᱟ᱾ ᱦᱩᱭᱮᱱ ᱫᱩᱯᱩᱲᱩᱵ ᱨᱮ ᱚᱠᱟ ᱥᱚᱝᱜᱚᱴᱷᱚᱱ ᱨᱮᱱ ᱜᱮ ᱱᱮᱣᱛᱟ ᱛᱟᱞᱟ ᱵᱟᱝ ᱛᱟᱦᱮᱸ ᱠᱟᱱᱟ, ᱟᱯᱱᱟᱨ ᱦᱚᱠ ᱟᱹᱭᱫᱟᱹᱨ ᱟᱯᱱᱟᱨ ᱛᱮᱜᱮ ᱟᱹᱫᱟᱹᱭ ᱡᱚᱝ ᱞᱟᱹᱜᱤᱫ ᱛᱮᱠᱚ ᱞᱟᱦᱟ ᱦᱮᱡ ᱟᱠᱟᱱᱟ᱾ ᱟᱲᱟᱝ ᱨᱟᱠᱟᱵ ᱟᱠᱟᱱ 1 ᱤᱧᱪᱤ ᱡᱟᱭᱜᱟ ᱦᱚᱸ ᱵᱟᱝ ᱠᱚ ᱟᱲᱟᱜᱟ᱾ ᱯᱳᱭᱞᱳ ᱠᱷᱚᱱ ᱜᱮ ᱢᱮᱱᱮ ᱚᱠᱟ ᱦᱤᱞᱳᱜ ᱢᱩᱠᱷᱭᱚᱢᱚᱱᱛᱨᱤ ᱢᱚᱢᱚᱛᱟ ᱵᱚᱱᱫᱳᱯᱟᱫᱽᱫᱷᱟᱭ ᱜᱷᱳᱥᱚᱱᱟ ᱟᱠᱟᱫ, ᱩᱱ ᱦᱤᱞᱳᱜ ᱠᱷᱚᱱ ᱜᱮ ᱠᱩᱠᱞᱤ ᱛᱟᱦᱮᱸ ᱠᱟᱱ ᱜᱮᱭᱟ ᱡᱮ ᱡᱟᱦᱟᱸᱭ ᱠᱚᱣᱟᱜ ᱡᱚᱢᱤ ᱦᱟᱥᱟ ᱩᱱᱠᱩ ᱥᱚᱸᱜᱮ ᱫᱩᱯᱩᱲᱩᱵ ᱜᱟᱞᱢᱟᱨᱟᱣ ᱜᱮ ᱵᱟᱝ ᱦᱩᱭ ᱟᱠᱟᱱᱟ, ᱪᱮᱠᱟᱛᱮ ᱨᱮᱭᱟᱲ ᱚᱲᱟᱜ ᱨᱮ ᱫᱩᱯᱩᱲᱩᱵ ᱠᱟᱛᱮ ᱜᱷᱳᱥᱚᱱᱟ ᱠᱮᱫᱟ? ᱱᱚᱣᱟ ᱫᱩᱯᱩᱲᱩᱵ ᱜᱟᱞᱢᱟᱨᱟᱣ ᱞᱮᱛᱟᱲ ᱜᱮ ᱦᱩᱭ ᱤᱫᱤᱜᱼᱟ ᱢᱮᱱᱛᱮ ᱵᱟᱰᱟᱭ ᱧᱟᱢᱚᱜ ᱠᱟᱱᱟ᱾ ᱚᱱᱟ ᱫᱚ ᱨᱟᱠᱟᱵ ᱟᱠᱟᱱ আলোচনা ছিল কয়লা বিষয় নিয়ে। তো আমরা শুনেছি খবরাখবরে আগামী দিনে এখানে বড় প্রজেক্ট আসছে বা হতে চলেছে, কোল মাইন যেটা হচ্ছে। তো আমরা এখানে মিটিং ডেকেছিলাম। আমাদের এখানে কিন্তু দাবি দাওয়া নিয়ে কোনো কথা হয়নি। আমাদের এলাকা, হরিণসিংহা এলাকার লোক যা চাইছে সেটা আমি সবাই বলে দিচ্ছি সবাইকে। এলাকার আদিবাসীরা চাইছে আমরা যেমন আছি তেমনই থাকবো। আমরা এই মাটিতে জন্ম নিয়েছি, এই মাটিতেই মরবো। আমাদের কোনো প্যাকেজ লাগবে না, কোনো কিছু লাগবে না, পুনর্নিবাসন কিছুই চাই না। আমরা যেমন আছি তেমনই থাকবো। কোন কোন গ্রামের আজকে মানুষ এখানে এসেছে? আজকে হরিণসিংহা, শুধু হরিণসিংহাতেই ডাকা হয়েছিল। আজকে যেহেতু বাইরে ডাকা হয়নি, শুধু হরিণসিংহা নিয়ে আজকে। তোমার নাম এবং তুমি আমার কোন দায়িত্বে? জোসেফ মারান্ডি, হরিণসিংহা বাজার। ᱵᱟᱦᱟ, ᱢᱟᱜ ᱢᱚᱬᱮ, ᱥᱚᱨᱦᱟᱭ, ᱯᱟᱛᱟ ᱪᱷᱟᱛᱟ ᱢᱤᱫᱴᱤᱱ ᱢᱤᱪᱷᱤᱞ ᱥᱟᱱᱛᱟᱲᱟᱜ ᱯᱚᱨᱚᱵᱽ᱾ ᱵᱚᱞ ᱠᱷᱮᱞ, ᱵᱚᱡᱷᱟ ᱛᱩᱧ, ᱛᱩᱢᱫᱟᱜ ᱴᱟᱢᱟᱠ, ᱡᱷᱟᱹᱭ ᱠᱚᱨᱛᱟᱞ, ᱛᱤᱨᱭᱳ ᱵᱟᱱᱟᱢ ᱥᱟᱰᱮᱭᱟ ᱟᱨ ᱨᱟᱹᱥᱠᱟᱹ ᱨᱩᱥᱤᱠᱟ ᱢᱚᱱᱮᱨᱮ ᱨᱟᱹᱥᱠᱟᱹ ᱥᱚᱢᱚᱡᱽ ᱡᱷᱤᱞᱠᱟᱹᱜᱼᱟ᱾ ᱟᱨ ᱮᱱᱮᱡ ᱥᱮᱨᱮᱧ ᱵᱟᱝ ᱦᱩᱭᱩᱜᱼᱟ, ᱱᱚᱣᱟ ᱫᱚ ᱪᱮᱠᱟ ᱞᱮᱠᱟᱨᱮ ᱦᱩᱭ ᱫᱟᱲᱮᱭᱟᱜᱼᱟ? ᱥᱟᱶᱦᱮᱫ ᱟᱠᱷᱲᱟ, ᱦᱮᱞᱢᱮᱞ, ᱞᱟᱠᱪᱟᱨ ᱟᱠᱷᱲᱟ, ᱵᱚᱸᱜᱟ ᱵᱩᱨᱩ ᱨᱮ ᱮᱱᱮᱡ ᱥᱮᱨᱮᱧ ᱵᱮᱜᱚᱨ ᱚᱦᱚ ᱥᱟᱹᱠᱷᱤ ᱥᱚᱵᱷᱟ ᱠᱚᱜᱼᱟ᱾ ᱟᱨ ᱚᱱᱟ ᱨᱮᱠᱚ ᱥᱮᱞᱮᱫᱚᱜᱼᱟ ᱢᱟᱹᱭ ᱫᱟᱹᱭ ᱛᱟᱠᱚ, ᱜᱚᱜᱚ ᱛᱟᱠᱚ, ᱦᱟᱛᱚᱢ ᱥᱟᱱᱟᱢ ᱛᱤᱨᱞᱟᱹ ᱠᱚ᱾ ᱩᱱᱠᱩ ᱥᱩᱢᱩᱝ ᱫᱚ ᱵᱟᱝᱟ, ᱵᱟᱵᱟ ᱛᱟᱠᱚ, ᱵᱟᱹᱵᱩ ᱛᱟᱠᱚ, ᱫᱟᱫᱟ ᱛᱟᱠᱚ ᱦᱚᱸ ᱱᱮᱛᱟᱨ ᱵᱳᱜᱮ ᱛᱮᱠᱚ ᱮᱱᱮᱡ ᱠᱟᱱᱟ᱾ ᱟᱨᱦᱚᱸ ᱧᱮᱞᱚᱜ ᱠᱟᱱᱟ, ᱱᱮᱛᱟᱨ ᱢᱟ ᱵᱟᱵᱟ ᱛᱟᱠᱚ, ᱵᱟᱹᱵᱩ ᱛᱟᱠᱚ, ᱫᱟᱫᱟ ᱛᱟᱠᱚ ᱵᱚᱫᱚᱞ ᱛᱮ ᱚᱠᱟ ᱚᱠᱟ ᱴᱷᱟᱶ ᱠᱚᱨᱮ ᱫᱚ ᱢᱟᱹᱭ ᱫᱟᱹᱭ ᱛᱟᱠᱚ, ᱵᱤᱴᱤ ᱛᱟᱠᱚ ᱨᱩ ᱨᱩ ᱨᱮᱠᱚ ᱪᱷᱩᱴᱟᱹᱜ ᱠᱟᱱᱟ᱾ ᱟᱨ ᱵᱟᱵᱟ ᱛᱟᱠᱚ, ᱵᱟᱹᱵᱩ ᱛᱟᱠᱚ ᱫᱚ ᱮᱱᱮᱡ ᱟᱠᱷᱲᱟ ᱨᱮ ᱢᱟᱫᱚᱨᱤᱭᱟᱹ ᱠᱷᱚᱱ ᱱᱟᱪᱚᱱᱤᱭᱟᱹ ᱞᱮᱠᱟ ᱥᱮᱞᱮᱫᱚᱜ ᱡᱟᱹᱥᱛᱤ ᱠᱩᱥᱤ ᱨᱟᱹᱥᱠᱟᱹ ᱠᱚ ᱵᱩᱡᱷᱟᱹᱣ ᱮᱫᱟ᱾ ᱟᱨ ᱚᱱᱟ ᱱᱚᱡᱤᱨ ᱫᱚ ᱧᱮᱞᱚᱜ ᱠᱟᱱᱟ ᱠᱚᱢ ᱵᱮᱥᱤ ᱩᱲᱤᱥᱥᱟ, ᱵᱮᱝᱜᱚᱞ, ᱡᱷᱟᱲᱠᱷᱚᱸᱰ, ᱵᱤᱦᱟᱨ, ᱟᱥᱟᱢ ᱯᱚᱱᱚᱛ ᱠᱚᱨᱮ᱾ ᱮᱱᱮᱡ ᱫᱚ ᱵᱚᱱ ᱠᱩᱥᱤᱭᱟᱜᱼᱟ ᱥᱟᱱᱛᱟᱲ ᱦᱚᱯᱚᱱ ᱠᱚᱢ ᱵᱮᱥᱤ ᱡᱚᱛᱚ ᱠᱚᱜᱮ, ᱟᱨ ᱱᱩᱱᱟᱹᱜ ᱜᱮ ᱮᱱᱮᱡ ᱥᱮᱨᱮᱧ ᱵᱚᱱ ᱠᱩᱥᱤᱭᱟᱜᱼᱟ, ᱧᱩ ᱡᱚᱢ ᱦᱤᱲᱤᱧ ᱠᱟᱛᱮ ᱥᱤᱧ ᱧᱤᱫᱟᱹ ᱵᱚᱱ ᱮᱱᱮᱡ ᱥᱮᱨᱮᱧ ᱫᱟᱲᱮᱭᱟᱜᱼᱟ᱾ ᱟᱨ ᱚᱱᱟ ᱜᱩᱱ ᱟᱵᱚ ᱥᱟᱱᱛᱟᱲ ᱦᱚᱯᱚᱱ ᱠᱚᱣᱟᱜ ᱜᱮ ᱯᱟᱞᱮᱱ ᱦᱟᱱᱮ ᱵᱟᱝ ᱵᱟᱰᱟᱭᱟᱱ ᱡᱩᱜᱽ ᱠᱷᱚᱱ ᱱᱤᱛ ᱦᱚᱸ ᱞᱮᱛᱟᱲ ᱟᱠᱟᱫ ᱜᱮ ᱢᱮᱱᱟᱜ ᱟᱠᱟᱫᱟ᱾ ᱟᱡᱚᱫᱤᱭᱟᱹ ᱵᱩᱨᱩ ᱪᱚᱴ ᱨᱮᱱᱟᱜ ᱠᱟᱹᱨᱤ ᱡᱷᱟᱨᱱᱟ ᱟᱛᱩ ᱨᱮ ᱥᱚᱨᱠᱟᱨ ᱢᱟᱹᱡᱷᱤ ᱴᱩᱰᱩᱣᱟᱜ ᱡᱟᱭᱜᱟ RS ᱯᱚᱨᱪᱟ ᱨᱮ ᱨᱮᱠᱚᱨᱰ ᱛᱟᱦᱮᱸ ᱠᱟᱱᱟ᱾ ᱦᱮᱱᱚᱠᱟᱞᱮ 1989 ᱥᱟᱞ ᱨᱮᱫᱚ 16 ᱟᱱᱟ share vestige as per order of the ROV/S 140 in 7 A case number 130 ᱚᱞ ᱢᱮᱱᱟᱜ ᱛᱩᱞᱩᱡ ᱱᱤᱛ ᱮᱴᱟᱜ ᱟᱛᱩ ᱨᱮᱱ ᱵᱟᱨ ᱦᱚᱲ ᱨᱟᱫᱷᱩ ᱫᱟᱥ ᱟᱨ ᱠᱩᱥᱩᱢ ᱫᱟᱥ ᱫᱤᱠᱩ ᱧᱩᱛᱩᱢ ᱛᱮ ᱠᱚᱢᱯᱤᱭᱩᱴᱟᱨ ᱨᱮ ᱨᱟᱠᱟᱵ ᱟᱠᱟᱱᱟ᱾ ᱢᱳᱴ 20 ᱴᱤ ᱯᱞᱚᱴ ᱨᱮ 2.88 ᱯᱞᱟᱥ 2.87, ᱢᱳᱴ 5 ᱮᱠᱚᱨ 75 ᱰᱮᱥᱤᱢᱤᱞ ᱡᱚᱢᱤ᱾ ᱱᱚᱣᱟ ᱡᱚᱢᱤ ᱱᱤᱛ ᱟᱛᱩ ᱦᱚᱲ ᱫᱚᱨᱫᱟᱢ ᱠᱟᱛᱮᱫ 5000 ᱴᱟᱠᱟ ᱵᱟᱭᱱᱟ ᱮᱢ ᱠᱟᱛᱮᱫ ᱦᱚᱸ ᱵᱟᱝ ᱮᱢ ᱠᱟᱛᱮᱫ ᱞᱚᱡᱽ ᱢᱟᱯᱷᱤᱭᱟ ᱴᱷᱮᱱ ᱟᱠᱷᱨᱤᱧ ᱞᱟᱹᱜᱤᱫ ᱠᱚ ᱨᱤᱠᱟᱹ ᱟᱠᱟᱫᱟ ᱨᱟᱫᱷᱩ ᱫᱟᱥ ᱟᱨ ᱠᱩᱥᱩᱢ ᱫᱟᱥ ᱨᱮᱱ ᱜᱤᱫᱽᱨᱟᱹ ᱠᱚ᱾ ᱚᱱᱟᱛᱮ ᱠᱟᱹᱨᱤ ᱡᱷᱟᱨᱱᱟ ᱟᱛᱩ ᱦᱚᱲ ᱫᱚ ᱪᱤᱠᱟᱹᱛᱮ ᱫᱤᱠᱩᱣᱟᱜ ᱧᱩᱛᱩᱢ ᱨᱮ ᱨᱟᱠᱟᱵ ᱟᱠᱟᱱᱟ ᱥᱮ ᱵᱷᱮᱥᱴᱮᱡᱽ ᱚᱞ ᱢᱮᱱᱟᱜ ᱛᱩᱞᱩᱡ ᱨᱟᱭᱛᱤ ᱪᱮᱫᱟᱜ ᱦᱩᱭ ᱮᱱᱟ, ᱱᱚᱣᱟ ᱠᱚ ᱛᱮᱞᱟ ᱧᱟᱢ ᱞᱟᱹᱜᱤᱫ ᱛᱮ ᱯᱩᱨᱩᱞᱤᱭᱟᱹ ᱡᱮᱞᱟ DL and LRO ᱨᱮᱠᱚ ᱫᱚᱨᱠᱷᱟᱥᱛᱚ ᱞᱮᱫᱟ᱾ ᱢᱮᱱᱠᱷᱟᱱ ᱰᱚᱠᱮᱴ ᱱᱚᱢᱵᱚᱨ ᱮᱢ ᱠᱟᱛᱮᱫ ᱵᱟᱜᱽᱢᱩᱱᱰᱤ BL and LRO office ᱨᱮ ᱛᱚᱞᱟᱥ ᱦᱟᱛᱟᱣ ᱠᱚ ᱢᱮᱱ ᱞᱮᱫᱟ᱾ ᱚᱱᱟ ᱞᱮᱠᱟᱛᱮ ᱵᱟᱜᱽᱢᱩᱱᱰᱤ ᱚᱯᱷᱤᱥ ᱨᱮ ᱪᱟᱞᱟᱣ ᱞᱮᱱᱠᱷᱟᱱ ᱯᱷᱟᱭᱤᱞ ᱵᱟᱝᱞᱮ ᱧᱟᱢ ᱟᱠᱟᱫᱟ ᱢᱮᱱᱛᱮ ᱠᱚ ᱨᱩᱣᱟᱹᱲ ᱞᱮᱫ ᱠᱚᱣᱟ᱾ ᱩᱱᱫᱚ ᱟᱛᱩ ᱦᱚᱲ RTI ᱠᱮᱫᱟ ᱠᱚ, ᱚᱠᱟ ᱞᱮᱠᱟᱛᱮ ᱵᱷᱮᱥᱴᱮᱡᱽ ᱠᱟᱛᱮᱫ ᱫᱤᱠᱩ ᱧᱩᱛᱩᱢ ᱛᱮ ᱨᱟᱭᱛᱤ ᱮᱱᱟ, ᱱᱚᱣᱟ ᱵᱟᱠᱷᱨᱟ BLRO ᱞᱟᱹᱭ ᱠᱮᱫᱟᱭ ᱡᱮ ᱛᱷᱟᱨᱰ ᱯᱟᱨᱥᱮᱱ ᱦᱚᱲ ᱫᱚ ᱛᱮᱞᱟ ᱵᱟᱭ ᱮᱢᱟ ᱠᱚᱣᱟ ᱢᱮᱱᱛᱮ᱾ ᱱᱚᱝᱠᱟ ᱠᱟᱛᱮᱫ ᱟᱭᱢᱟ ᱜᱮ ᱥᱟᱱᱛᱟᱲ ᱚᱛ ᱦᱟᱥᱟ ᱫᱤᱠᱩᱣᱟᱜ ᱛᱤᱨᱮ ᱪᱟᱞᱟᱜ ᱠᱟᱱᱟ᱾ ᱱᱚᱣᱟ ᱪᱤᱛᱟᱹᱨ ᱜᱮ ᱠᱮᱢᱮᱨᱟ ᱨᱮ᱾ ᱟᱡᱚᱫᱤᱭᱟᱹ ᱵᱩᱨᱩ ᱪᱮᱛᱟᱱ ᱠᱷᱚᱱ ᱥᱟᱹᱜᱩᱱ ᱠᱷᱚᱵᱚᱨᱤᱭᱟᱹ ᱜᱩᱞᱚᱱ ᱪᱚᱸᱫᱽᱨᱚ ᱢᱩᱨᱢᱩ᱾ ᱡᱚᱦᱟᱨ ᱜᱮ᱾ ᱱᱤᱛ ᱢᱮᱱᱟᱜ ᱵᱚᱱᱟ ᱵᱟᱜᱽᱢᱩᱱᱰᱤ ᱵᱞᱚᱠ ᱨᱮᱱᱟᱜ BLR office ᱨᱮ᱾ ᱱᱚᱰᱮ ᱧᱮᱞᱚᱜ ᱠᱟᱱᱟ ᱠᱚ ᱢᱤᱫ ᱡᱟᱹᱣᱛᱷᱟᱹ ᱟᱵᱚ ᱥᱟᱱᱛᱟᱲ ᱦᱚᱲ BLR office ᱠᱚ ᱦᱮᱡ ᱟᱠᱟᱱᱟ᱾ ᱟᱫᱚ ᱠᱩᱞᱤ ᱠᱚᱣᱟ ᱵᱚᱱ ᱪᱮᱫ ᱵᱟᱠᱷᱨᱟ ᱛᱮ ᱱᱚᱰᱮ ᱠᱚ ᱦᱮᱡ ᱟᱠᱟᱱᱟ ᱮᱵᱚᱝ ᱚᱠᱟ ᱨᱮᱱ ᱠᱟᱱᱟ ᱠᱚ᱾ ᱟᱪᱪᱷᱟ ᱜᱚᱢᱠᱮ, ᱟᱯᱮ ᱱᱚᱣᱟ BLR office Baghmundi ᱨᱮ ᱪᱮᱫ ᱞᱟᱹᱜᱤᱫ ᱯᱮ ᱦᱮᱡ ᱟᱠᱟᱱᱟ? ᱟᱞᱮ ᱡᱟᱭᱜᱟ ᱤᱫᱤ ᱠᱟᱛᱮᱫ ᱞᱮ ᱦᱮᱡ ᱟᱠᱟᱱᱟ᱾ ᱟᱪᱪᱷᱟ, ᱡᱟᱭᱜᱟ ᱵᱮᱯᱟᱨ ᱫᱚ ᱪᱤᱠᱟᱹᱣ ᱠᱟᱱᱟ? ᱡᱟᱭᱜᱟ ᱵᱮᱯᱟᱨ ᱫᱚ ᱢᱟᱱᱮ ᱫᱤᱠᱩ ᱴᱷᱮᱱ ᱨᱮᱠᱚᱨᱰ ᱟᱠᱟᱱ ᱛᱟᱠᱚᱣᱟ, ᱢᱟᱱᱮ ᱟᱵᱚ ᱥᱟᱱᱛᱟᱲᱟᱜ ᱡᱟᱭᱜᱟ᱾ ᱟᱪᱪᱷᱟ, ᱛᱟᱨᱯᱚᱨᱮ? ᱛᱟᱨᱯᱚᱨᱮ ᱱᱤᱛᱚᱜ ᱪᱤᱠᱟᱹᱛᱮ ᱢᱟᱱᱮ ᱩᱱᱠᱩ ᱴᱷᱮᱱ ᱪᱟᱞᱟᱣ ᱮᱱᱟ, ᱚᱱᱟ ᱠᱚ ᱠᱷᱳᱡᱽ ᱛᱮᱦᱮᱧ ᱞᱮ ᱦᱮᱡ ᱟᱠᱟᱱᱟ᱾ ᱛᱚᱵᱮ BLR office ᱦᱮᱡ ᱠᱟᱛᱮᱫ ᱟᱫᱚ ᱩᱱᱤ ᱫᱚ ᱪᱮᱫ ᱦᱚᱸ ᱩᱛᱛᱚᱨ ᱫᱚ ᱵᱟᱭ ᱢᱮᱱ ᱫᱟᱲᱮᱭᱟᱫ ᱞᱮᱭᱟ᱾ ᱟᱪᱪᱷᱟ, ᱟᱨ ᱚᱠᱟ ᱠᱷᱚᱡ ᱯᱮ ᱦᱮᱡ ᱟᱠᱟᱱᱟ? ᱟᱞᱮ ᱟᱡᱚᱫᱤᱭᱟᱹ ᱵᱩᱨᱩ ᱠᱟᱹᱨᱤ ᱡᱷᱟᱨᱱᱟ ᱟᱹᱛᱩ ᱠᱷᱚᱱᱟᱜ ᱞᱮ ᱦᱮᱡ ᱟᱠᱟᱱᱟ᱾ ᱟᱪᱪᱷᱟ, ᱚᱱᱟ ᱡᱟᱭᱜᱟ ᱫᱚ ᱪᱮᱫ ᱱᱤᱛᱚᱜ ᱫᱚ ᱫᱤᱠᱩ ᱧᱩᱛᱩᱢ ᱨᱮ ᱨᱟᱠᱟᱵ ᱟᱠᱟᱱᱟ? ᱦᱮᱸ, ᱫᱤᱠᱩ ᱧᱩᱛᱩᱢ ᱨᱮ ᱨᱟᱠᱟᱵ ᱟᱠᱟᱱᱟ᱾ ᱟᱨ ᱡᱟᱦᱟᱸ ᱨᱮᱠᱚᱨᱰ ᱧᱮᱞᱚᱜ ᱠᱟᱱᱟ, ᱚᱱᱟ ᱫᱚ ᱠᱤ ᱵᱷᱮᱥᱴᱮᱰ ᱢᱮᱱᱛᱮ ᱩᱞᱞᱮᱠᱷ ᱢᱮᱱᱟᱜᱼᱟ ᱥᱮ ᱪᱮᱫ ᱞᱮᱠᱟ? ᱦᱮᱸ, ᱵᱷᱮᱥᱴ ᱢᱮᱱᱛᱮ ᱩᱞᱞᱮᱠᱷ ᱢᱮᱱᱟᱜ ᱟᱠᱟᱫᱟ᱾ ᱟᱪᱪᱷᱟ, ᱟᱢᱟᱜ ᱧᱩᱛᱩᱢ? ᱤᱧᱟᱹᱜ ᱧᱩᱛᱩᱢ ᱫᱚ ᱢᱚᱱᱥᱟᱨᱟᱢ ᱦᱮᱢᱵᱨᱚᱢ᱾ ᱟᱪᱪᱷᱟ, ᱟᱨ ᱚᱠᱚᱭ ᱠᱚ ᱠᱟᱹᱨᱤᱡᱷᱟᱨᱱᱟ ᱠᱷᱚᱱ ᱯᱮ ᱦᱮᱡ ᱟᱠᱟᱱᱟ? ᱦᱮᱸ, ᱟᱢ? ᱟᱢᱟᱜ ᱧᱩᱛᱩᱢ? ᱤᱧᱟᱹᱜ ᱧᱩᱛᱩᱢ ᱫᱚ ᱡᱤᱥᱩ ᱦᱮᱢᱵᱨᱚᱢ᱾ ᱠᱟᱹᱨᱤᱡᱷᱟᱨᱱᱟ᱾ ᱠᱟᱹᱨᱤᱡᱷᱟᱨᱱᱟ᱾ ᱪᱮᱫ ᱵᱟᱠᱷᱨᱟ ᱛᱮ ᱠᱟᱹᱴᱤᱡ ᱥᱟᱯᱷᱟ ᱥᱟᱺᱦᱤᱡ ᱞᱟᱹᱭ ᱛᱟᱵᱚᱱ ᱢᱮ᱾ ᱦᱮᱸ, ᱟᱹᱞᱤᱧ ᱠᱟᱹᱨᱤᱡᱷᱟᱨᱱᱟ ᱟᱹᱛᱩ ᱠᱷᱚᱱᱤᱧ ᱦᱮᱡ ᱟᱠᱟᱱᱟ, ᱡᱚᱭᱥᱤᱝ ᱢᱟᱱᱰᱤ᱾ ᱟᱫᱚ ᱢᱟᱱᱮ ᱟᱵᱚ ᱥᱟᱱᱛᱟᱲᱟᱜ ᱡᱟᱭᱜᱟ ᱜᱮ ᱥᱚᱨᱠᱟᱨ ᱢᱟᱹᱡᱷᱤᱭᱟᱜ ᱡᱟᱭᱜᱟ ᱡᱮ ᱵᱷᱮᱥᱴᱢᱮᱱᱴ ᱛᱮ ᱚᱞ ᱦᱮᱱᱟᱜᱼᱟ, ᱚᱱᱟ ᱫᱤᱠᱩᱣᱟᱜ ᱧᱩᱛᱩᱢ ᱨᱮ ᱨᱮᱠᱚᱨᱰ ᱟᱠᱟᱱᱟ ᱪᱮᱫ ᱠᱟᱨᱚᱱ ᱛᱮ? ᱱᱚᱣᱟ ᱟᱞᱮ ᱵᱟᱲᱟᱭ ᱞᱟᱹᱜᱤᱫ ᱛᱮᱞᱮ ᱦᱮᱡ ᱮᱱᱟ, ᱛᱚᱵᱮ BLR office ᱛᱮᱦᱮᱧ ᱱᱚᱰᱮ ᱟᱞᱮ ᱡᱚᱵᱟᱵ ᱵᱟᱭ ᱮᱢ ᱫᱟᱲᱮ ᱟᱠᱟᱫ ᱞᱮᱭᱟ ᱱᱚᱣᱟ ᱨᱮᱭᱟᱜ᱾ ᱟᱫᱚ ᱪᱮᱫ ᱦᱚᱸ ᱱᱚᱰᱮ ᱤᱭᱟᱹ ᱜᱮ ᱵᱟᱹᱧ ᱧᱟᱢᱟ᱾ ᱟᱫᱚ ᱱᱚᱜᱼᱚ ᱱᱟ ᱜᱮ ᱪᱮᱫ ᱞᱮ ᱪᱤᱠᱟᱹᱭᱟ, ᱚᱱᱟ ᱜᱮ ᱟᱞᱮ ᱦᱚᱸ ᱠᱳᱱᱳ ᱵᱩᱫᱽᱫᱷᱤ ᱡᱩᱠᱛᱤ ᱨᱮᱱᱟᱜ ᱠᱟᱛᱷᱟ ᱠᱚ ᱵᱟᱝᱞᱮ ᱢᱮᱱ ᱫᱟᱲᱮᱭᱟᱭ ᱠᱟᱱᱟ, ᱟᱨ ᱟᱞᱮ ᱦᱚᱸ ᱚᱱᱟ ᱡᱚᱵᱟᱵ ᱵᱟᱝᱞᱮ ᱮᱢ ᱫᱟᱲᱮᱭᱟᱜ ᱠᱟᱱᱟ᱾ ᱟᱡ ᱦᱚᱸ ᱵᱟᱭ ᱮᱢ ᱫᱟᱲᱮᱭᱟᱜ ᱠᱟᱱᱟ᱾ ᱟᱡᱚᱫᱤᱭᱟᱹ ᱵᱩᱨᱩ ᱨᱮᱢᱟ ᱟᱭᱢᱟ ᱥᱚᱢᱚᱥᱥᱟ ᱧᱮᱞᱚᱜ ᱠᱟᱱᱟ᱾ ᱦᱮᱸ, ᱠᱚᱨᱯᱳᱨᱮᱴ ᱠᱚ ᱦᱟᱛᱟᱣ ᱫᱟᱠᱚ᱾ ᱟᱫᱚ ᱱᱚᱝᱠᱟ ᱠᱤ ᱱᱚᱝᱠᱟ ᱜᱩᱲᱤ ᱢᱩᱥᱤ ᱪᱟᱞᱟᱜ ᱠᱟᱱᱟ ᱢᱮᱱᱛᱮ ᱯᱮ ᱢᱚᱱᱮᱭᱮᱫᱟ? ᱜᱩᱲᱤ ᱢᱩᱥᱤ ᱢᱚᱱᱮ ᱫᱚ ᱚᱱᱟ ᱫᱚ ᱵᱟᱞᱮ ᱢᱚᱱᱮ ᱠᱟᱫᱟ, ᱚᱱᱟ ᱡᱟᱭᱜᱟ ᱫᱚ ᱵᱟᱝᱞᱮ ᱟᱲᱟᱜᱟ᱾ ᱴᱷᱤᱠ ᱜᱮᱭᱟ, ᱡᱚᱦᱟᱨ ᱜᱮ ᱥᱟᱱᱟᱢ ᱠᱚ᱾ ᱱᱚᱜᱼᱚᱭ ᱵᱚᱱ ᱧᱮᱞ ᱮᱫᱟ ᱜᱚᱴᱟ ᱫᱩᱱᱤᱭᱟᱹ ᱜᱮ ᱟᱵᱚ ᱥᱟᱱᱛᱟᱲ ᱟᱹᱫᱤᱵᱟᱹᱥᱤᱭᱟᱜ ᱡᱟᱭᱜᱟ ᱱᱚᱜᱼᱚ ᱱᱚᱝᱠᱟ ᱵᱷᱟᱵᱽᱛᱮ ᱦᱟᱛ ᱪᱷᱟᱲᱟᱜ ᱠᱟᱱ ᱛᱟᱵᱚᱱᱟ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾